ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱱᱤᱭᱮ ᱛᱤᱧ ᱥᱟᱴ ᱥᱮᱴᱮᱨᱮᱱ ᱛᱟᱵᱚᱱᱟ᱾ ᱤᱧ ᱜᱮ ᱟᱯᱮ ᱨᱮᱱ ᱜᱟᱛᱮ ᱨᱚᱵᱤᱱ ᱴᱩᱰᱩ, ᱤᱧᱟᱹᱜ ᱱᱚᱣᱟ ᱵᱚᱥ ᱜᱩᱨᱩ ᱵᱞᱚᱜ ᱴᱮᱠ ᱪᱮᱱᱮᱞ ᱨᱮᱧ ᱥᱟᱹᱜᱩᱱ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚᱧ ᱞᱟᱹᱭ ᱟᱵᱚᱱᱟ ᱡᱮ ᱵᱚᱞᱮ ᱱᱚᱣᱟ ᱠᱤᱪᱷᱩ ᱫᱤᱱ ᱢᱚᱫᱽᱫᱷᱮ ᱨᱮ ᱢᱤᱫᱴᱮᱡ ᱯᱨᱳᱢᱳ ᱵᱷᱤᱰᱤᱭᱳ ᱢᱤᱫᱴᱮᱡ ᱵᱷᱟᱭᱨᱟᱞ ᱟᱠᱟᱱ ᱛᱟᱵᱚᱱᱟ ᱥᱴᱤᱯᱷᱟᱱ ᱫᱟᱫᱟᱣᱟᱜ, ᱴᱷᱤᱠ ᱜᱮᱭᱟ᱾ ᱛᱚ ᱚᱱᱟ ᱯᱨᱳᱢᱳ ᱵᱷᱤᱰᱤᱭᱳ ᱢᱟ ᱧᱮᱞ ᱠᱟᱛᱮ ᱢᱟ ᱤᱧ ᱦᱚᱸ ᱠᱤᱪᱷᱩ ᱵᱟᱹᱲᱤᱡ ᱧᱚᱜ ᱜᱤᱧ ᱵᱩᱡᱷᱟᱹᱣᱮᱫ ᱛᱟᱦᱮᱱᱟ᱾ ᱛᱚᱵᱮ ᱟᱯᱮ ᱫᱚ ᱪᱮᱫ ᱞᱮᱠᱟ ᱯᱮ ᱟᱹᱭᱠᱟᱹᱣ ᱮᱫᱟ, ᱵᱟᱯᱮ ᱟᱹᱭᱠᱟᱹᱣ ᱮᱫᱟ? ᱛᱚᱵᱮ ᱤᱧ ᱫᱚ ᱟᱹᱰᱤ ᱜᱮ ᱵᱟᱹᱲᱤᱡ ᱤᱧ ᱟᱹᱭᱠᱟᱹᱣᱮᱫ ᱠᱟᱱ ᱛᱟᱦᱮᱱᱟ᱾ ᱛᱟᱨᱯᱚᱨᱮ ᱯᱚᱨᱮ ᱧᱚᱜ ᱛᱤᱧ ᱵᱩᱡᱷᱟᱹᱣ ᱠᱮᱫᱟ ᱡᱮ ᱱᱚᱣᱟ ᱥᱮᱨᱮᱧ ᱨᱮᱱᱟᱜ ᱢᱤᱱᱤᱝ ᱪᱮᱫ ᱠᱟᱱᱟ᱾ ᱯᱚᱨᱮ ᱧᱚᱜ ᱛᱤᱧ ᱵᱩᱡᱷᱟᱹᱣ ᱠᱮᱫᱟ, ᱦᱮᱸ, ᱱᱚᱣᱟ ᱠᱟᱱᱟ᱾ ᱟᱥᱚᱞᱮ ᱟᱸᱡᱚᱢ ᱛᱮᱫᱚ ᱟᱹᱰᱤ ᱵᱟᱹᱲᱤᱡ ᱜᱮ ᱟᱸᱡᱚᱢᱚᱜ ᱠᱟᱱᱟ ᱜᱟᱛᱮ ᱠᱚ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱫᱚ ᱵᱟᱹᱲᱤᱡ ᱫᱚ ᱟᱞᱚᱯᱮ ᱢᱚᱱᱮᱭᱟ᱾ ᱛᱚ ᱱᱚᱣᱟ ᱥᱮᱨᱮᱧ ᱫᱚ ᱢᱚᱡᱽ ᱜᱮᱭᱟ, ᱛᱚ ᱵᱟᱞᱟᱭᱟ ᱥᱮᱨᱮᱧ ᱠᱟᱱᱟ, ᱛᱚ ᱛᱷᱚᱲᱟ ᱦᱟᱱᱛᱮ ᱱᱟᱛᱮ ᱠᱚᱢ ᱵᱮᱥᱤ ᱫᱚ ᱛᱟᱦᱮᱱ ᱜᱮᱭᱟ, ᱴᱷᱤᱠ ᱜᱮᱭᱟ᱾ ᱯᱨᱚᱛᱷᱚᱢ ᱨᱮᱫᱚ ᱤᱧ ᱦᱚᱸᱧ ᱦᱩᱫᱤᱥᱚᱜ ᱠᱟᱱ ᱛᱟᱦᱮᱱ ᱜᱮᱭᱟ, ᱱᱚᱣᱟ ᱫᱚ ᱰᱚᱵᱚᱞ ᱢᱤᱱᱤᱝ ᱥᱮᱨᱮᱧ ᱠᱟᱱᱟ᱾ ᱛᱚ ᱰᱚᱵᱚᱞ ᱢᱤᱱᱤᱝ ᱥᱮᱨᱮᱧ ᱫᱚ ᱵᱟᱝ ᱠᱟᱱᱟ, ᱛᱚ ᱚᱱᱟ ᱠᱩᱫᱩᱢ ᱞᱮᱠᱟᱱᱟᱜ ᱥᱮᱨᱮᱧ ᱠᱟᱱᱟ, ᱴᱷᱤᱠ ᱜᱮᱭᱟ ᱜᱟᱛᱮ ᱠᱚ᱾ ᱧᱮᱞ ᱫᱟᱲᱮᱭᱟᱜ ᱠᱟᱱ ᱜᱮᱭᱟ ᱯᱮ ᱥᱟᱭᱤᱰ ᱥᱠᱨᱤᱱ ᱨᱮ ᱱᱟᱦᱟᱜ, ᱧᱮᱞ ᱯᱮ ᱛᱚ ᱪᱮᱫ ᱚᱱᱟ ᱥᱮᱨᱮᱧ ᱪᱮᱫ ᱞᱮᱠᱟᱱᱟ ᱟᱨ ᱪᱮᱫ ᱞᱮᱠᱟ ᱴᱟᱭᱤᱯ ᱛᱮ ᱥᱮᱨᱮᱧ ᱪᱟᱞᱟᱣ ᱠᱟᱱᱟ᱾ ᱵᱟᱞᱟᱭᱟ ᱥᱮᱨᱮᱧ ᱠᱟᱱᱟ, ᱛᱚ ᱛᱷᱚᱲᱟ ᱜᱟᱱ ᱫᱚ ᱵᱩᱡᱷᱟᱹᱜ ᱠᱟᱱ ᱜᱮᱭᱟ ᱯᱮ, ᱛᱷᱚᱲᱟ ᱜᱟᱸᱡᱮᱨ ᱧᱚᱜ ᱵᱟᱝ ᱥᱮᱨᱮᱧ ᱞᱮᱠᱷᱟᱡ ᱫᱚ ᱵᱟᱝ ᱦᱩᱭᱩᱜᱼᱟ, ᱵᱟᱞᱟᱭᱟ ᱡᱚᱦᱟᱨ ᱠᱚᱨᱮ ᱦᱚᱸ ᱵᱟᱝ ᱟᱞᱟᱝ, ᱦᱮᱸ ᱥᱮ ᱵᱟᱝ ᱜᱟᱛᱮ ᱠᱚ? ᱛᱚ ᱭᱟᱨ ᱪᱚᱞᱚ ᱭᱟᱨ ᱜᱟᱛᱮ ᱠᱚ, ᱚᱱᱟ ᱥᱮᱨᱮᱧ ᱜᱮ ᱛᱷᱚᱲᱟ ᱵᱚᱱ ᱟᱸᱡᱚᱢ ᱢᱟᱲᱟᱝᱟ, ᱛᱟᱨᱯᱚᱨ ᱱᱟᱦᱟᱜ ᱵᱚᱱ ᱜᱟᱞᱢᱟᱨᱟᱜ ᱠᱟᱱᱟ, ᱴᱷᱤᱠ ᱜᱮᱭᱟ? ᱪᱚᱞᱚ ᱛᱟᱦᱞᱮ᱾ ᱫᱟᱜ ᱨᱮ ᱩᱱᱩᱢ ᱛᱩᱱᱩᱢ ᱵᱷᱩᱜᱟᱹᱜ ᱫᱚᱞᱮ ᱥᱤᱸᱫᱤᱨᱟᱭᱟ, ᱵᱟᱱᱟᱨ ᱛᱤᱞᱮ ᱪᱩᱯᱩᱫ ᱞᱮᱠᱷᱟᱡ ᱛᱤᱸᱜᱩ ᱛᱟᱞᱮ, ᱢᱩᱨᱩᱠ ᱛᱮᱞᱮ ᱞᱮᱵᱮᱫ ᱪᱟᱸᱫᱚ ᱯᱷᱤᱨᱤ ᱛᱟᱞᱮ᱾ ᱫᱟᱜ ᱨᱮ ᱩᱱᱩᱢ ᱛᱩᱱᱩᱢ ᱵᱷᱩᱜᱟᱹᱜ ᱫᱚᱞᱮ ᱥᱤᱸᱫᱤᱨᱟᱭᱟ, ᱵᱟᱱᱟᱨ ᱛᱤᱞᱮ ᱪᱩᱯᱩᱫ ᱞᱮᱠᱷᱟᱡ ᱛᱤᱸᱜᱩ ᱛᱟᱞᱮ, ᱢᱩᱨᱩᱠ ᱛᱮᱞᱮ ᱞᱮᱵᱮᱫ ᱪᱟᱸᱫᱚ ᱯᱷᱤᱨᱤ ᱛᱟᱞᱮ᱾ ᱪᱚᱞᱚ ᱛᱟᱦᱞᱮ ᱜᱟᱛᱮ ᱠᱚ, ᱯᱷᱟᱭᱱᱟᱞᱤ ᱱᱚᱣᱟ ᱥᱮᱨᱮᱧ ᱵᱚᱱ ᱟᱸᱡᱚᱢ ᱠᱮᱫᱟ, ᱯᱨᱳᱢᱳ ᱵᱷᱤᱰᱤᱭᱳ ᱚᱠᱟᱴᱟᱜ ᱛᱟᱦᱮᱸ ᱠᱟᱱᱟ ᱥᱴᱤᱯᱷᱟᱱ ᱫᱟᱫᱟᱣᱟᱜ, ᱴᱷᱤᱠ ᱜᱮᱭᱟ ᱜᱟᱛᱮ ᱠᱚ᱾ ᱛᱚ ᱪᱚᱞᱚ ᱭᱟᱨ, ᱚᱱᱟ ᱦᱚᱸ ᱯᱷᱩᱞ ᱥᱮᱨᱮᱧ ᱟᱸᱡᱚᱢ ᱞᱟᱹᱜᱤᱫ ᱛᱮ ᱤᱱᱛᱮᱡᱟᱨ ᱨᱮᱵᱚᱱ ᱛᱟᱦᱮᱱᱟ ᱥᱮ ᱪᱮᱫ ᱞᱮᱠᱟ? ᱯᱷᱩᱞ ᱥᱮᱨᱮᱧ ᱤᱱᱛᱮᱡᱟᱨ ᱨᱮᱵᱚᱱ ᱛᱟᱦᱮᱱᱟ, ᱯᱩᱨᱟᱹ ᱤᱱᱡᱚᱭ ᱵᱚᱱ ᱢᱟᱨᱟᱣᱟ ᱱᱚᱣᱟ ᱥᱮᱨᱮᱧ ᱨᱮ᱾ ᱥᱮᱨᱮᱧ ᱨᱮᱱᱟᱜ ᱢᱤᱱᱤᱝᱥ ᱫᱚ, ᱥᱮᱨᱮᱧ ᱨᱮᱱᱟᱜ ᱢᱤᱱᱤᱝᱥ ᱡᱮᱴᱟ ᱢᱮᱱᱟᱜᱼᱟ, ᱥᱮᱨᱮᱧ ᱨᱮᱱᱟᱜ ᱢᱤᱱᱤᱝᱥ ᱫᱚ ᱦᱩᱭᱩᱜ ᱠᱟᱱᱟ ᱡᱮᱴᱟ ᱠᱩᱫᱩᱢ ᱞᱮᱠᱟᱱᱟᱜ ᱥᱮᱨᱮᱧ ᱠᱟᱱᱟ᱾ ᱛᱚ ᱵᱚᱞᱮ ᱩᱱᱤᱭ ᱢᱮᱱᱫᱟ, ᱩᱱᱩᱢ ᱩᱱᱩᱢ ᱛᱮ ᱵᱷᱩᱜᱟᱹᱜ ᱛᱩᱱᱩᱢ, ᱴᱷᱤᱠ ᱜᱮᱭᱟ, ᱩᱱᱩᱢ ᱩᱱᱩᱢ ᱛᱮ ᱵᱷᱩᱜᱟᱹᱜ ᱵᱚᱱ ᱛᱩᱱᱩᱢᱟ᱾ ᱟᱫᱚ ᱚᱱᱟ ᱡᱚᱠᱷᱚᱱ ᱥᱟᱭᱠᱮᱞ ᱨᱮᱱᱟᱜ ᱞᱤᱠ ᱡᱚᱠᱷᱚᱱ ᱠᱚ ᱥᱟᱨᱟᱣᱟ, ᱦᱮᱸ ᱥᱮ ᱜᱟᱛᱮ ᱠᱚ, ᱢᱟᱱᱮ ᱥᱟᱭᱠᱮᱞ ᱨᱮᱱᱟᱜ ᱡᱚᱠᱷᱚᱱ ᱞᱤᱠ ᱠᱚ ᱥᱟᱨᱟᱣᱟ, ᱛᱚᱠᱷᱚᱱ ᱩᱱᱩᱢ ᱩᱱᱩᱢ ᱛᱮ ᱡᱚᱠᱷᱚᱱ ᱵᱷᱩᱜᱟᱹᱜ ᱵᱟᱠᱚ ᱥᱮᱸᱫᱽᱨᱟᱭᱟ, ᱛᱚ ᱚᱱᱟᱜᱮ ᱩᱱᱤ ᱫᱚᱭ ᱢᱮᱱ ᱦᱚᱪᱚᱭᱮᱫᱟ, ᱩᱱᱩᱢ ᱩᱱᱩᱢ ᱛᱮ ᱵᱷᱩᱜᱟᱹᱜ ᱞᱮ ᱥᱮᱸᱫᱽᱨᱟᱭᱟ, ᱴᱷᱤᱠ ᱜᱮᱭᱟ᱾ ᱟᱨ ᱫᱤᱛᱤᱭᱚ ᱦᱩᱭᱩᱜᱚᱜ ᱠᱟᱱᱟ, ᱵᱟᱱᱟᱨ ᱛᱤᱞᱮ ᱪᱩᱯᱩᱫ ᱞᱮᱠᱷᱟᱡ ᱛᱤᱸᱜᱩᱜ ᱛᱟᱞᱮ, ᱴᱷᱤᱠ ᱜᱮᱭᱟ ᱜᱟᱛᱮ ᱠᱚ, ᱵᱟᱱᱟᱨ ᱛᱤᱞᱮ ᱪᱩᱯᱩᱫ ᱞᱮᱠᱷᱟᱡ ᱛᱤᱸᱜᱩᱜ ᱛᱟᱞᱮ᱾ ᱛᱚ ᱚᱱᱟ ᱨᱮᱱᱟᱜ ᱢᱚᱛᱞᱚᱵ ᱫᱚ ᱦᱩᱭᱩᱜᱚᱜ ᱠᱟᱱᱟ ᱜᱟᱛᱮ ᱠᱚ, ᱥᱟᱭᱠᱮᱞ ᱜᱮ, ᱴᱷᱤᱠ ᱜᱮᱭᱟ, ᱥᱟᱭᱠᱮᱞ ᱚᱱᱟ ᱵᱟᱱᱟᱨ ᱛᱤᱛᱮ ᱵᱨᱮᱠ ᱮ ᱪᱩᱯᱩᱫ ᱞᱮᱠᱷᱟᱡ ᱠᱤᱱᱛᱩ ᱥᱟᱭᱠᱮᱞ ᱛᱤᱸᱜᱩᱜ ᱠᱟᱱᱟ, ᱴᱷᱤᱠ ᱜᱮᱭᱟ ᱜᱟᱛᱮ ᱠᱚ, ᱚᱱᱟ ᱨᱮᱱᱟᱜ ᱢᱤᱱᱤᱝᱥ ᱫᱚ ᱚᱱᱟ ᱠᱟᱱᱟ᱾ ᱟᱨ ᱭᱟᱨ ᱜᱟᱛᱮ ᱠᱚ, ᱚᱱᱟ ᱦᱚᱸᱧ ᱞᱟᱹᱭ ᱟᱯᱮ ᱠᱟᱱᱟ, ᱛᱟᱦᱞᱮ ᱢᱟᱱᱮ ᱵᱩᱡᱷᱟᱹᱣ ᱠᱟᱱ ᱜᱮᱭᱟ ᱯᱮ, ᱚᱱᱟ ᱯᱟᱭᱰᱮᱞ ᱡᱮᱴᱟ ᱢᱮᱱᱟᱜᱼᱟ, ᱪᱟᱬ ᱧᱚᱜ ᱛᱮ ᱞᱮᱵᱮᱫ ᱞᱮᱠᱷᱟᱡ ᱜᱮ ᱢᱟᱱᱮ ᱩᱥᱟᱹᱨᱟ ᱫᱟᱹᱲᱟᱭ ᱥᱟᱭᱠᱮᱞ ᱦᱚᱸ, ᱟᱨ ᱚᱱᱟ ᱩᱥᱟᱹᱨᱟ ᱵᱚᱞ ᱵᱤᱭᱟᱨᱤᱝ ᱠᱚᱦᱚᱸ ᱩᱥᱟᱹᱨᱟ ᱞᱟᱲᱟᱣ ᱜᱚᱫᱚᱜᱼᱟ᱾ ᱛᱚ ᱚᱱᱟ ᱨᱮᱱᱟᱜ ᱢᱤᱱᱤᱝᱥ ᱫᱚ ᱚᱱᱟ ᱠᱟᱱ ᱜᱮᱭᱟ, ᱴᱷᱤᱠ ᱜᱮᱭᱟ᱾ ᱛᱚ ᱥᱟᱭᱤᱰ ᱨᱮᱵᱚᱱ ᱧᱮᱞ ᱫᱟᱲᱮᱭᱟᱜ ᱠᱟᱱ ᱜᱮᱭᱟ ᱪᱮᱫ ᱚᱱᱟ ᱨᱮᱱᱟᱜ ᱢᱤᱱᱤᱝᱥ ᱪᱮᱫ ᱠᱟᱱᱟ, ᱵᱩᱡᱷᱟᱹᱣ ᱫᱟᱲᱮᱭᱟᱜ ᱠᱟᱱ ᱜᱮᱭᱟ ᱵᱚᱱ, ᱴᱷᱤᱠ ᱜᱮᱭᱟ᱾ ᱪᱚᱞᱚ ᱭᱟᱨ ᱜᱟᱛᱮ ᱠᱚ, ᱱᱚᱣᱟ ᱯᱩᱨᱟᱹ ᱯᱷᱩᱞ ᱤᱱᱡᱚᱭ ᱵᱚᱱ ᱢᱟᱨᱟᱣᱟ, ᱟᱨ ᱱᱮᱠᱥᱴ ᱨᱮ ᱱᱟᱦᱟᱜ ᱯᱷᱩᱞ ᱵᱷᱤᱰᱤᱭᱳ ᱦᱤᱡᱩᱜᱚᱜ ᱠᱟᱱ ᱛᱟᱵᱚᱱᱟ, ᱛᱚ ᱱᱚᱣᱟ ᱤᱱᱛᱮᱡᱟᱨ ᱨᱮ ᱡᱚᱛᱚ ᱦᱚᱲ ᱵᱚᱱ ᱛᱟᱦᱮᱱᱚᱜᱼᱟ, ᱟᱨ ᱤᱧ ᱦᱚᱸ ᱢᱤᱱᱟᱹᱧᱟ᱾ ᱪᱚᱞᱚ ᱛᱟᱦᱞᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱱᱮᱠᱥᱴ ᱵᱷᱤᱰᱤᱭᱳ ᱵᱚᱱ ᱧᱟᱯᱟᱢᱟ ᱱᱟᱦᱟᱜ᱾ ᱪᱚᱞᱚ ᱛᱟᱦᱞᱮ, ᱵᱟᱭ᱾